ᱥᱟᱱᱟᱢ ᱠᱚᱜᱮ ᱥᱟᱹᱨᱤ ᱱᱤᱭᱩᱡᱽ ᱨᱮ ᱥᱟᱹᱜᱩᱱ ᱫᱟᱨᱟᱢ᱾ ᱤᱧ ᱜᱮ ᱥᱚᱧᱡᱤᱵᱚᱱ ᱢᱩᱨᱢᱩ᱾ ᱛᱮᱦᱮᱧ ᱵᱚᱱ ᱥᱮᱴᱮᱨ ᱟᱠᱟᱱᱟ ᱵᱟᱸᱠᱩᱲᱟ ᱡᱮᱞᱟ ᱨᱮᱭᱟᱜ ᱨᱟᱭᱯᱩᱨ᱾ ᱥᱟᱱᱛᱟᱲᱤ ᱥᱟᱶᱦᱮᱫ ᱨᱮ ᱢᱤᱫ ᱧᱩᱛᱩᱢᱟᱱ ᱯᱟᱛᱷᱟᱢ ᱫᱚ ᱦᱩᱭᱩᱜ ᱠᱟᱱᱟ ᱥᱟᱨ᱾ ᱚᱱᱟ ᱥᱟᱨ ᱯᱟᱛᱷᱟᱢ ᱨᱮᱭᱟᱜ ᱜᱮ 12 ᱥᱮᱨᱢᱟ ᱯᱩᱨᱟᱹᱣ ᱦᱮᱞᱢᱮᱞ ᱥᱟᱶᱛᱮ ᱥᱟᱨᱦᱟᱣᱱᱟ ᱟᱠᱷᱲᱟ᱾ ᱴᱷᱟᱶ ᱫᱚ ᱦᱩᱭᱩᱜ ᱠᱟᱱᱟ ᱠᱨᱤᱥᱱᱚ ᱢᱳᱦᱤᱱᱤ SS ᱵᱤᱫᱽᱫᱟᱯᱤᱴ᱾ ᱱᱚᱰᱮ ᱵᱚᱱ ᱧᱮᱞᱟ, ᱱᱚᱰᱮ ᱠᱚ ᱥᱮᱴᱮᱨ ᱟᱠᱟᱱᱟ ᱟᱭᱢᱟ ᱜᱟᱹᱠᱷᱩᱲᱟᱱ ᱠᱚ, ᱚᱱᱚᱞᱤᱭᱟᱹ ᱠᱚ, ᱤᱭᱩᱱᱤᱵᱷᱟᱨᱥᱤᱴᱤ ᱨᱮᱱ ᱢᱟᱱᱚᱛᱟᱱ ᱜᱚᱢᱠᱮ ᱠᱚ᱾ ᱫᱮᱞᱟ ᱛᱟᱦᱚᱞᱮ ᱚᱱᱟᱜᱮ ᱢᱤᱫ ᱢᱤᱫ ᱛᱮᱵᱚᱱ ᱧᱮᱞᱟ᱾ ᱢᱟᱱᱚᱛᱟᱱ ᱥᱟᱢ ᱢᱟᱱᱰᱤ, ᱡᱮᱞᱟ ᱯᱟᱨᱜᱟᱱᱟ, ᱵᱟᱸᱠᱩᱲᱟ᱾ ᱧᱩᱢᱟᱱ ᱯᱮᱲᱟ ᱜᱳᱨᱟᱪᱟᱸᱫᱽ ᱢᱩᱨᱢᱩ, ᱡᱟᱦᱟᱸᱭ ᱫᱚ ᱡᱟᱹᱛᱤᱭᱟᱹᱨᱤ ᱢᱟᱪᱮᱫ᱾ ᱧᱟᱢ ᱟᱠᱟᱫᱮᱭᱟ ᱵᱚᱱ ᱵᱟᱵᱩᱞᱟᱞ ᱵᱟᱥᱠᱮ, ᱨᱟᱭᱯᱩᱨ ᱢᱩᱞᱩᱠ ᱯᱟᱨᱜᱟᱱᱟ᱾ ᱚᱱᱚᱞᱤᱭᱟᱹ ᱠᱟᱱ ᱛᱟᱵᱚᱱᱟᱭ, ᱵᱟᱝ ᱵᱟᱝᱛᱮ ᱮᱭᱟᱭ ᱜᱚᱴᱟᱝ ᱯᱩᱛᱷᱤ ᱩᱪᱷᱟᱹᱱ ᱜᱚᱫ ᱟᱠᱟᱫ ᱛᱟᱵᱚᱱᱟ᱾ ᱱᱚᱣᱟ ᱚᱱᱚᱞ ᱯᱩᱛᱷᱤ ᱠᱚᱫᱚ ᱟᱵᱚ ᱥᱟᱱᱛᱟᱲᱤ ᱥᱟᱶᱦᱮᱫ ᱨᱮᱱᱟᱜ ᱢᱤᱫ ᱢᱤᱫᱴᱟᱝ ᱫᱩᱨᱤᱵᱽ ᱫᱚ ᱠᱟᱱ ᱜᱮᱭᱟ᱾ ᱚᱱᱟ ᱞᱮᱠᱟ ᱛᱮᱜᱮ ᱯᱳᱭᱞᱳ ᱯᱩᱛᱷᱤ ᱛᱟᱭ ᱫᱚ ᱫᱩᱞᱟᱹᱲ ᱨᱟᱦᱟ ᱪᱟᱞᱟᱭ ᱠᱟᱱᱟᱭ, ᱡᱟᱛᱮ ᱛᱟᱭᱚᱢ ᱫᱟᱨᱟᱢ ᱨᱮ ᱚᱠᱚᱭ ᱫᱚ ᱟᱵᱚ ᱥᱟᱶᱦᱮᱫ ᱞᱮᱠᱟᱛᱮ, ᱚᱠᱚᱭ ᱞᱟᱠᱪᱟᱨ ᱞᱮᱠᱟᱛᱮ, ᱚᱱᱟ ᱥᱟᱶᱛᱟ ᱨᱮᱱᱟᱜ ᱠᱟᱴᱷᱟᱢᱳ, ᱥᱟᱶᱛᱟ ᱞᱮᱠᱟᱛᱮ 2018 ᱥᱟᱞ ᱠᱷᱚᱱ ᱱᱤᱛ ᱦᱚᱸ ᱠᱟᱹᱢᱤ ᱤᱫᱤᱭᱮᱫ ᱛᱟᱵᱚᱱᱟ᱾ ᱧᱩᱛᱩᱢᱟᱱ ᱛᱤᱨᱞᱟᱹ ᱚᱱᱚᱞᱤᱭᱟᱹ ᱢᱟᱱᱚᱛ ᱥᱩᱢᱤᱛᱨᱟ ᱵᱟᱥᱠᱮ, ᱡᱟᱦᱟᱸᱭ ᱫᱚ ᱟᱵᱚ ᱠᱚ ᱥᱟᱢᱟᱝ ᱨᱮ ᱫᱟᱢᱟᱱ ᱱᱚᱝᱠᱟ ᱨᱟᱹᱥᱠᱟᱹᱧ ᱵᱩᱡᱷᱟᱹᱣ ᱮᱫᱟ ᱡᱮ ᱤᱧ ᱫᱚ ᱱᱤᱭᱟᱹ ᱞᱟᱦᱟ ᱟᱨ ᱢᱤᱫ ᱫᱷᱟᱣ ᱤᱧ ᱫᱟᱹᱦᱲᱤ ᱞᱮᱱᱟ, ᱡᱚᱠᱷᱚᱱ ᱵᱟᱹᱦᱩ ᱟᱹᱜᱩᱧ ᱪᱟᱞᱟᱣ ᱞᱮᱱᱟ᱾ ᱚᱱᱟ ᱯᱚᱨᱮ ᱱᱤᱭᱟᱹ ᱵᱟᱨ ᱤᱧ ᱫᱟᱹᱦᱲᱤ᱾ ᱟᱫᱚ ᱥᱮᱠᱮᱱᱰ ᱵᱟᱨ᱾ ᱡᱟᱭᱦᱳᱠ, ᱱᱚᱣᱟ ᱡᱟᱦᱟᱸ ᱠᱟᱹᱢᱤ ᱦᱚᱨᱟ ᱯᱮ ᱥᱟᱯᱲᱟᱣ ᱟᱠᱟᱫ ᱛᱟᱵᱚᱱᱟ ᱥᱟᱶᱦᱮᱫ ᱯᱟᱛᱷᱟᱢ ᱠᱚᱢᱤᱴᱤ, ᱟᱯᱮ ᱥᱟᱱᱟᱢ ᱠᱚᱜᱮ ᱤᱧᱟᱹᱜ ᱰᱚᱵᱚᱜ ᱡᱚᱦᱟᱨ᱾ ᱟᱹᱰᱤ ᱱᱟᱯᱟᱭ ᱩᱭᱦᱟᱹᱨ ᱵᱷᱟᱵᱽᱱᱟ᱾ ᱟᱫᱚ ᱟᱵᱚ ᱫᱚ ᱱᱚᱰᱮ ᱵᱚᱱ ᱥᱮᱴᱮᱨ ᱟᱠᱟᱱᱟ ᱥᱟᱶᱦᱮᱫᱤᱭᱟᱹ, ᱥᱚᱢᱟᱡᱽ ᱫᱚᱨᱚᱫᱤ, ᱧᱟᱢ ᱠᱟᱛᱮ ᱥᱮ ᱱᱚᱝᱠᱟᱱᱟᱜ ᱢᱤᱫᱴᱟᱝ ᱦᱚᱲ ᱪᱷᱟᱹᱴᱭᱟᱹᱨ ᱠᱟᱛᱮ ᱛᱷᱩᱢ ᱟᱨ ᱟᱥᱤᱥ ᱫᱚ ᱚᱱᱠᱟᱱᱤᱡ ᱜᱮ ᱢᱤᱫ ᱢᱟᱱᱚᱛᱟᱱᱤ, ᱱᱚᱣᱟ ᱜᱮ ᱛᱷᱩᱢ ᱟᱥᱤᱥ ᱡᱚᱦᱟᱨ᱾ ᱥᱮᱫᱟᱭ ᱠᱟᱛᱷᱟ ᱠᱚ ᱥᱚᱜᱮ ᱠᱟᱛᱮ ᱨᱟᱜ ᱨᱚᱫᱷᱚᱱ ᱡᱟᱞᱟ ᱛᱟᱞᱟ ᱜᱮᱞ ᱟᱴᱟᱞ ᱜᱮᱞᱵᱟᱨ ᱟᱴᱟᱞ ᱥᱟᱶᱦᱮᱫ ᱥᱤᱨᱡᱚᱱ ᱥᱟᱱᱟᱢ ᱠᱚᱣᱟᱜ ᱞᱩᱛᱩᱨ ᱨᱮ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱚᱞᱚᱜ᱾ ᱥᱮᱛᱟᱜ ᱨᱮ ᱵᱮᱨᱮᱫ ᱠᱟᱛᱮ ᱫᱟᱹᱛᱟᱹᱱᱤ ᱯᱷᱟᱨᱪᱟ ᱠᱟᱛᱮ ᱚᱞᱚᱜ ᱵᱟᱹᱵᱩ ᱥᱮᱬᱟᱭ ᱢᱮᱥᱮ, ᱯᱟᱲᱦᱟᱜ ᱵᱟᱹᱵᱩ ᱪᱮᱫ ᱢᱮᱥᱮ᱾ ᱠᱩᱲᱦᱟᱹ ᱫᱚ ᱟᱞᱚᱢ ᱦᱩᱭᱩᱜ, ᱵᱟᱝᱠᱷᱟᱱ ᱟᱜᱟᱢ ᱫᱤᱱ ᱧᱩᱛᱟᱹᱛ ᱦᱩᱭᱩᱜ᱾ ᱢᱚᱱᱮ ᱠᱮᱴᱮᱡ ᱠᱟᱛᱮ, ᱢᱚᱱ ᱚᱱᱛᱚᱨ ᱩᱡᱟᱹᱲ ᱠᱟᱛᱮ, ᱟᱹᱠᱤᱞ ᱜᱮᱭᱟᱱ ᱟᱨᱡᱟᱭ ᱢᱮ, ᱢᱟᱨᱥᱟᱞ ᱵᱟᱹᱛᱤ ᱡᱮᱨᱮᱫ ᱢᱮ, ᱥᱟᱶᱛᱟ ᱨᱮ ᱱᱟᱯᱟᱭ ᱛᱟᱦᱮᱱ ᱫᱤᱥᱟᱹᱭ ᱩᱫᱩᱜᱼᱟ᱾ ᱚᱞᱚᱜ᱾ ᱟᱹᱰᱤᱜᱤᱧ ᱫᱩᱞᱟᱹᱲᱟᱜᱼᱟ ᱢᱟᱹᱱᱢᱤ ᱡᱚᱱᱚᱢ ᱡᱮᱣᱮᱫ ᱡᱤᱭᱚᱱ᱾ ᱦᱮᱥᱮᱡ ᱥᱮᱠᱮᱡ ᱫᱷᱩᱲᱤ ᱫᱷᱟᱹᱨᱛᱤ ᱛᱟᱞᱟ, ᱛᱟᱦᱮᱱ ᱥᱟᱱᱟᱧ ᱮᱭᱟᱭ ᱡᱚᱱᱚᱢ᱾ ᱱᱚᱣᱟ ᱡᱤᱭᱚᱱ ᱡᱩᱫᱤ ᱦᱩᱭ ᱠᱚᱜ ᱞᱤᱸᱜᱤᱱ ᱟᱹᱛᱩ ᱡᱷᱟᱨᱱᱟ, ᱱᱟᱹᱭ ᱱᱟᱞᱟ ᱛᱤᱧ ᱟᱹᱛᱩ ᱪᱟᱞᱟᱣ ᱠᱚᱜ ᱚᱜᱚᱢ ᱥᱟᱹᱢᱩᱫ ᱫᱚᱨᱭᱟ᱾ ᱨᱟᱹᱥᱠᱟᱹ ᱨᱟᱥᱟ ᱛᱮ ᱛᱤᱨᱯᱤᱛ ᱠᱚᱜ ᱚᱱᱛᱚᱨ ᱨᱮᱱᱟᱜ ᱛᱮᱛᱟᱝ, ᱦᱤᱲᱤᱧ ᱥᱟᱹᱨᱤ ᱠᱤᱭᱟᱹᱧ ᱢᱚᱱᱮ ᱨᱮᱱᱟᱜ ᱩᱭᱦᱟᱹᱨ ᱵᱷᱟᱵᱽᱱᱟ ᱥᱟᱱᱟᱢ᱾ ᱦᱟᱹᱨᱭᱟᱹᱲ ᱫᱷᱟᱹᱨᱛᱤ ᱛᱟᱞᱟᱨᱮ ᱛᱮᱸᱜᱚ ᱠᱟᱛᱮ ᱢᱮᱫ ᱯᱮᱨᱮᱡ ᱧᱮᱞ ᱡᱚᱝ ᱥᱟᱱᱟᱧ ᱫᱷᱟᱹᱨᱛᱤ ᱟᱭᱳᱣᱟᱜ ᱥᱚᱱᱮᱨ ᱜᱷᱟᱨᱚᱸᱡᱽ᱾ ᱵᱟᱰᱟᱭ ᱥᱟᱱᱟᱧ ᱱᱟᱜᱟᱢ ᱨᱮᱭᱟᱜ ᱪᱤᱛᱟᱹᱨ᱾ ᱱᱚᱣᱟ ᱴᱷᱟᱶ ᱨᱮᱵᱚᱱ ᱨᱚᱯᱚᱲ ᱞᱮᱱᱜᱮ, ᱧᱮᱞ ᱞᱮᱠᱚ ᱜᱮᱵᱚᱱ᱾ ᱟᱪᱪᱷᱟ ᱢᱟᱹᱭ, ᱱᱚᱰᱮ ᱡᱟᱦᱟᱸ ᱯᱮ ᱦᱮᱞᱢᱮᱞ ᱯᱮ ᱦᱮᱡ ᱟᱠᱟᱱᱟ ᱥᱟᱨ ᱯᱟᱛᱷᱟᱢ ᱨᱮ, ᱱᱚᱰᱮ ᱚᱠᱟ ᱞᱮᱠᱟ ᱯᱮ ᱵᱩᱡᱷᱟᱹᱣ ᱮᱫᱟ? ᱟᱹᱰᱤ ᱨᱟᱹᱥᱠᱟᱹ ᱥᱮ ᱟᱹᱰᱤ ᱜᱚᱨᱚᱵᱽ ᱟᱴᱠᱟᱨᱚᱜ ᱠᱟᱱᱟ ᱱᱚᱣᱟ ᱦᱮᱞᱢᱮᱞ ᱨᱮ ᱦᱮᱡ ᱠᱟᱛᱮ᱾ ᱵᱟ ᱱᱚᱰᱮ ᱡᱟᱦᱟᱸ ᱚᱱᱚᱬᱦᱮ ᱯᱟᱲᱦᱟᱣ ᱟᱠᱷᱲᱟ ᱠᱚ ᱦᱩᱭᱱᱟ ᱥᱮ ᱟᱨᱦᱚᱸ ᱮᱴᱟᱜ ᱵᱟᱨᱮᱛᱮ ᱟᱹᱰᱤ ᱜᱟᱱ ᱛᱷᱩᱛᱤ ᱜᱟᱞᱚᱪ ᱦᱩᱭᱱᱟ᱾ ᱟᱪᱪᱷᱟ᱾ ᱛᱚ ᱟᱸᱡᱚᱢ ᱠᱟᱛᱮ ᱟᱹᱰᱤ ᱠᱤᱪᱷᱩ ᱥᱮᱬᱟ ᱦᱩᱭᱱᱟ ᱥᱮ ᱟᱹᱰᱤ ᱠᱤᱪᱷᱩ ᱵᱩᱡᱽ ᱦᱩᱭᱱᱟ, ᱵᱟ ᱟᱹᱰᱤ ᱨᱟᱹᱥᱠᱟᱹ ᱜᱮ ᱚᱱᱟᱛᱤᱧ ᱟᱴᱠᱟᱨ ᱠᱮᱫᱟ᱾ ᱟᱪᱪᱷᱟ, ᱟᱪᱪᱷᱟ᱾ ᱱᱚᱜᱼᱚᱭ ᱡᱮ ᱛᱤᱨᱞᱟᱹ ᱠᱚ ᱪᱮᱫ ᱞᱮᱠᱟ ᱠᱚ ᱦᱤᱡᱩᱜ ᱠᱟᱱᱟ ᱱᱤᱛ ᱚᱠᱛᱚ ᱨᱮ, ᱱᱚᱣᱟ ᱡᱩᱜᱽ ᱨᱮ ᱧᱮᱞᱚᱜ ᱠᱟᱱᱟ ᱡᱟᱹᱥᱛᱤ ᱢᱳᱵᱟᱭᱤᱞ ᱥᱮᱫ ᱡᱟᱹᱥᱛᱤ ᱠᱚ ᱵᱮᱵᱷᱟᱨ ᱥᱮᱫ ᱠᱚ ᱡᱟᱹᱥᱛᱤ ᱠᱟᱱᱟ, ᱮᱱᱛᱮ ᱨᱮᱦᱚᱸ ᱥᱟᱶᱦᱮᱫ ᱟᱠᱷᱲᱟ ᱨᱮ ᱚᱠᱟ ᱞᱮᱠᱟ ᱠᱚ ᱧᱮᱞᱚᱜ ᱠᱟᱱᱟ ᱟᱯᱮ ᱛᱤᱨᱞᱟᱹ ᱠᱚ? ᱞᱟᱦᱟ ᱠᱷᱚᱱ ᱫᱩᱧ ᱢᱮᱱᱟ, ᱢᱟᱱᱮ ᱱᱮᱛᱟᱨ ᱫᱚ ᱛᱤᱨᱞᱟᱹ ᱠᱚ ᱟᱹᱰᱤᱴᱟ ᱜᱮᱠᱚ ᱞᱟᱦᱟ ᱦᱤᱡᱩᱜ ᱠᱟᱱᱟ, ᱥᱮ ᱵᱟᱹᱭ ᱵᱟᱹᱭ ᱛᱮ ᱱᱚᱣᱟ ᱥᱟᱶᱦᱮᱫ ᱥᱮᱫ ᱦᱚᱸᱠᱚ ᱞᱟᱦᱟ ᱦᱤᱡᱩᱜ ᱠᱟᱱᱟ᱾ ᱟᱨ ᱱᱚᱝᱠᱟ ᱦᱩᱭᱩᱜ ᱠᱟᱱᱟ ᱡᱮ ᱚᱱᱮᱠ ᱠᱷᱮᱛᱨᱮ ᱛᱤᱨᱞᱟᱹ ᱠᱚᱫᱚ ᱩᱱᱟᱹᱜ ᱵᱟᱝ ᱠᱚ ᱞᱟᱦᱟᱜ ᱠᱟᱱᱟ ᱟᱨᱠᱤ, ᱥᱠᱩᱞ ᱜᱟᱱᱟᱰᱤ ᱠᱚ ᱥᱮᱱᱚᱜ ᱠᱟᱱᱟ ᱥᱮ ᱠᱤᱪᱷᱩ ᱫᱤᱱ ᱢᱟᱱᱮ ᱯᱟᱲᱦᱟᱣ ᱠᱟᱛᱮ ᱜᱮ ᱵᱟᱯᱞᱟ ᱥᱮ ᱱᱚᱝᱠᱟᱱ ᱟᱨᱦᱚᱸ ᱟᱭᱢᱟ ᱮᱴᱠᱮᱴᱚᱬᱮ, ᱛᱚ ᱥᱮᱭ ᱠᱷᱮᱛᱨᱮ ᱩᱱᱟᱹᱜ ᱜᱟᱱ ᱚᱞᱚᱜ ᱯᱟᱲᱦᱟᱣ ᱵᱟᱝ ᱠᱚ ᱦᱤᱡᱩᱜ ᱠᱟᱱᱟ᱾ ᱢᱮᱱᱠᱷᱟᱱ ᱱᱤᱛᱚᱜ ᱫᱚ ᱵᱟᱹᱭ ᱵᱟᱹᱭ ᱛᱮ ᱚᱱᱟ ᱠᱚ ᱟᱹᱰᱤᱴᱟ ᱜᱮ ᱞᱟᱦᱟ ᱥᱮᱱ ᱠᱟᱱᱟ᱾ ᱛᱤᱨᱞᱟᱹ ᱠᱚ ᱱᱤᱭᱟᱹ ᱥᱟᱶᱦᱮᱫ ᱪᱮᱛᱟᱱ ᱨᱮ ᱟᱹᱰᱤ ᱜᱟᱱ ᱜᱮᱠᱚ ᱞᱟᱦᱟ ᱦᱮᱡ ᱠᱟᱱᱟ ᱠᱚ᱾ ᱚᱱᱟᱜᱮ᱾ ᱴᱷᱤᱠ ᱜᱮᱭᱟ᱾ ᱟᱢᱟᱜ ᱩᱯᱨᱩᱢ? ᱤᱧᱟᱹᱜ ᱩᱯᱨᱩᱢ ᱫᱚ ᱚᱯᱚᱨᱱᱟ ᱢᱩᱨᱢᱩ, ᱟᱨ ᱚᱲᱟᱜ ᱫᱚ ᱚᱸᱫᱟ ᱨᱮ ᱛᱤᱧ᱾ ᱟᱨ ᱩᱯᱨᱩᱢ ᱫᱚ ᱢᱟᱹᱭ? ᱤᱧᱟᱹᱜ ᱧᱩᱛᱩᱢ ᱫᱚ ᱤᱯᱤᱞ ᱴᱩᱰᱩ᱾ ᱤᱯᱤᱞ᱾ ᱦᱮᱸ, ᱟᱨ ᱟᱛᱳ ᱫᱚ ᱵᱟᱜᱽᱰᱩᱵᱤ, ᱵᱟᱨᱤᱠᱩᱞ᱾ ᱚᱞ ᱯᱟᱲᱦᱟᱣ ᱫᱚ? ᱚᱞ ᱯᱟᱲᱦᱟᱣ ᱫᱚ ᱥᱟᱱᱛᱟᱞᱤ ᱛᱮᱜᱮ ᱢᱟᱥᱴᱟᱨ ᱰᱤᱜᱽᱨᱤᱧ ᱠᱚᱨᱟᱣ ᱮᱫᱟ, ᱯᱷᱟᱥᱴ ᱤᱭᱟᱨ ᱱᱮᱥ᱾ ᱟᱪᱪᱷᱟ, ᱱᱤᱭᱟᱹ ᱚᱠᱛᱚ ᱨᱮ ᱛᱤᱨᱞᱟᱹ ᱠᱚ ᱚᱠᱟ ᱞᱮᱠᱟ ᱚᱵᱚᱥᱛᱟ ᱨᱮ ᱢᱮᱱᱟᱜ ᱠᱚᱣᱟ? ᱟᱯᱮ ᱚᱠᱟ ᱞᱮᱠᱟ ᱯᱮ ᱧᱮᱞᱮᱜᱼᱟ ᱟᱯᱮ? ᱦᱮᱸ, ᱛᱤᱨᱞᱟᱹ ᱠᱚᱫᱚ ᱞᱟᱦᱟ ᱠᱷᱚᱱ ᱫᱚ ᱵᱚᱦᱩ ᱠᱚ ᱞᱟᱦᱟ ᱦᱮᱡ ᱟᱠᱟᱱᱟ, ᱟᱨ ᱱᱚᱝᱠᱟ ᱦᱮᱞᱢᱮᱞ ᱛᱟᱞᱟᱛᱮ ᱥᱮ ᱱᱚᱝᱠᱟ ᱵᱳᱭ ᱠᱚᱨᱮ ᱦᱚᱸ ᱚᱞ ᱫᱟᱠᱚ, ᱚᱱᱚᱬᱦᱤᱭᱟᱹ ᱠᱚᱦᱚᱸ ᱟᱹᱰᱤ ᱠᱚ, ᱢᱟᱱᱮ, ᱞᱟᱦᱟ ᱠᱷᱚᱱ ᱫᱚ ᱟᱹᱰᱤ ᱡᱳᱨ ᱠᱚ ᱛᱮᱭᱟᱨ ᱟᱠᱟᱱᱟ᱾ ᱛᱚ ᱛᱤᱨᱞᱟᱹ ᱠᱚᱫᱚ, ᱢᱟᱱᱮ, ᱮᱴᱟᱜ ᱦᱚᱲ ᱠᱷᱚᱱ ᱫᱚ ᱠᱟᱹᱴᱤᱡ ᱫᱚᱠᱚ ᱛᱟᱭᱚᱢ ᱧᱚᱜ ᱜᱮᱭᱟ, ᱠᱮᱱᱚ ᱠᱤ ᱩᱱᱠᱩᱣᱟᱜ ᱫᱚ, ᱢᱟᱱᱮ, ᱠᱩᱲᱤ ᱦᱚᱯᱚᱱ ᱛᱚ, ᱛᱤᱨᱞᱟᱹ ᱛᱚ, ᱩᱱᱠᱩ ᱫᱚ ᱥᱚᱝᱥᱟᱨ ᱠᱚᱨᱮ ᱵᱮᱥᱤ ᱫᱟᱭᱤᱛᱛᱚ ᱫᱚ ᱩᱱᱠᱩ ᱪᱮᱛᱟᱱ ᱨᱮᱜᱮ ᱛᱟᱦᱮᱱᱟ᱾ ᱚᱛᱚᱭᱮᱵ ᱟᱫᱚ ᱤᱱᱠᱟᱹ ᱞᱟᱦᱟ ᱟᱠᱟᱱ ᱜᱮᱭᱟ ᱠᱚ ᱞᱟᱦᱟ ᱠᱷᱚᱱ ᱫᱚ᱾ ᱱᱤᱝᱠᱟᱹ ᱟᱨᱚ ᱡᱩᱫᱤ ᱡᱟᱦᱟᱱᱟᱜ ᱱᱚᱝᱠᱟ ᱯᱟᱛᱷᱟᱢ ᱠᱚᱨᱮ ᱚᱞ ᱵᱮᱞ ᱛᱟᱞᱟᱛᱮ ᱟᱨᱚ ᱱᱚᱝᱠᱟ ᱜᱮ ᱟᱨᱦᱚᱸ ᱠᱚ ᱞᱟᱦᱟ ᱦᱤᱡᱩᱜ ᱢᱟ ᱛᱤᱨᱞᱟᱹ ᱠᱚ, ᱱᱤᱭᱟᱹ ᱠᱚᱜᱮ᱾ ᱟᱪᱪᱷᱟ, ᱡᱚᱦᱟᱨ ᱜᱮ, ᱤᱧ ᱫᱚ ᱫᱩᱨᱜᱟᱪᱚᱨᱚᱱ ᱢᱩᱨᱢᱩ, ᱥᱟᱨ ᱯᱟᱛᱷᱟᱢ ᱨᱤᱱᱤᱡ ᱮᱰᱤᱴᱚᱨ᱾ ᱟᱫᱚ ᱛᱮᱦᱮᱧ ᱥᱟᱨ ᱯᱟᱛᱷᱟᱢ 12 ᱥᱮᱨᱢᱟᱭ ᱯᱩᱨᱟᱹᱣ ᱠᱮᱫᱟ᱾ ᱛᱮᱦᱮᱧ ᱠᱷᱚᱱ 12 ᱥᱮᱨᱢᱟ ᱢᱟᱲᱟᱝ, ᱢᱟᱱᱮ, 2011 ᱥᱟᱞ ᱨᱮ ᱯᱳᱭᱞᱳ ᱟᱞᱮ ᱱᱚᱣᱟ ᱯᱮ ᱪᱟᱸᱫᱳᱠᱤᱭᱟᱹ ᱥᱟᱱᱛᱟᱲᱤ ᱯᱟᱛᱷᱟᱢ ᱥᱟᱨ ᱞᱮ ᱩᱰᱷᱟᱹᱣ ᱞᱮᱜᱼᱟ᱾ ᱟᱫᱚ ᱛᱮᱦᱮᱧ 2023 ᱛᱮ ᱚᱱᱟ 12 ᱥᱮᱨᱢᱟ ᱯᱩᱨᱟᱹᱣ ᱮᱱᱟ᱾ ᱟᱫᱚ ᱚᱱᱟ ᱞᱮᱥᱟᱲᱦᱮᱫ ᱛᱮᱜᱮ ᱢᱤᱫ ᱢᱟᱦᱟ ᱨᱮ ᱢᱤᱫᱴᱟᱝ ᱥᱟᱨ ᱯᱟᱛᱷᱟᱢ ᱯᱟᱦᱴᱟ ᱠᱷᱚᱱᱟᱜ ᱥᱟᱨᱦᱟᱣᱱᱟ ᱟᱠᱷᱲᱟ ᱥᱟᱶᱛᱮ ᱥᱟᱶᱦᱮᱫ ᱦᱮᱞᱢᱮᱞ ᱛᱟᱦᱮᱸ ᱠᱟᱱᱟ᱾ ᱚᱱᱟᱜᱮ ᱛᱮᱦᱮᱧ ᱱᱚᱣᱟ ᱨᱟᱭᱯᱩᱨ ᱠᱨᱤᱥᱱᱚ ᱢᱳᱦᱤᱱᱤ SS ᱵᱤᱫᱽᱫᱟᱯᱤᱴ ᱨᱮ ᱛᱮᱦᱮᱧ ᱥᱟᱹᱭᱡᱩᱭ ᱦᱩᱭᱮᱱᱟ᱾ ᱟᱨ ᱚᱠᱚᱭ ᱠᱚᱠᱚ ᱥᱮᱴᱮᱨ ᱞᱮᱱᱟ ᱱᱚᱰᱮ ᱢᱟᱱᱮ? ᱛᱮᱦᱮᱧ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱢᱟᱱᱚᱛᱟᱱ ᱞᱚᱠᱠᱷᱚᱱ ᱠᱤᱥᱠᱩ, ᱡᱟᱦᱟᱸᱭ ᱫᱚ ᱟᱭᱥᱟ ᱨᱤᱱᱤᱡ ᱯᱨᱮᱥᱤᱰᱮᱱᱴ, ᱥᱟᱶᱛᱮ ᱢᱟᱹᱱᱟᱱ ᱯᱮᱲᱟᱭ ᱛᱟᱦᱮᱸ ᱠᱟᱱᱟ ᱵᱟᱸᱠᱩᱲᱟ ᱡᱮᱞᱟ ᱯᱟᱨᱜᱟᱱᱟ ᱢᱟᱱᱚᱛᱟᱱ ᱥᱮᱢ ᱢᱟᱱᱰᱤ, ᱧᱩᱢᱟᱱ ᱯᱮᱲᱟ ᱢᱟᱱᱚᱛᱟᱱ ᱜᱳᱨᱟᱪᱟᱸᱫᱽ ᱢᱩᱨᱢᱩ, ᱡᱟᱹᱛᱤᱭᱟᱹᱨᱤ ᱢᱟᱪᱮᱫ, ᱱᱚᱝᱠᱟ ᱱᱚᱣᱟ ᱠᱚᱨᱮᱱ ᱯᱟᱨᱜᱟᱱᱟ ᱠᱚ ᱟᱨ ᱚᱱᱚᱞᱤᱭᱟᱹ ᱠᱚ ᱟᱭᱢᱟ ᱜᱮ ᱱᱚᱰᱮ ᱥᱚᱦᱚᱨ ᱥᱮᱴᱮᱨ ᱠᱚ ᱛᱟᱦᱮᱸ ᱠᱟᱱᱟ᱾ ᱟᱨ ᱱᱚᱰᱮ ᱪᱮᱫ ᱠᱚ ᱦᱩᱭᱱᱟ ᱚᱱᱟ ᱠᱟᱹᱴᱤᱡ ᱞᱟᱹᱭ ᱢᱮ᱾ ᱦᱮᱸ, ᱯᱳᱭᱞᱳ ᱨᱮᱫᱚ ᱦᱩᱭᱱᱟ ᱢᱟᱨᱟᱝ ᱯᱮᱲᱟ ᱠᱚ ᱟᱛᱟᱝ ᱫᱟᱨᱟᱢ ᱮᱵᱚᱝ ᱱᱚᱣᱟ ᱥᱟᱨ ᱤᱫᱤ ᱠᱟᱛᱮ ᱥᱮ ᱯᱟᱛᱷᱟᱢ, ᱥᱟᱱᱛᱟᱲᱤ ᱯᱟᱛᱷᱟᱢ ᱤᱫᱤ ᱠᱟᱛᱮ ᱱᱚᱣᱟ ᱨᱮᱱᱟᱜ ᱛᱚᱡᱽᱵᱤᱡᱽ ᱦᱩᱭᱱᱟ, ᱛᱤᱱᱟᱹᱜ ᱜᱟᱱ ᱞᱟᱹᱠᱛᱤᱭᱟ ᱵᱟᱝ ᱞᱟᱹᱠᱛᱤᱭᱟ, ᱪᱮᱫ ᱞᱮᱠᱟ ᱪᱟᱞᱟᱜ ᱠᱟᱱ ᱛᱟᱵᱚᱱᱟ ᱵᱟᱝ ᱪᱟᱞᱟᱜ ᱠᱟᱱ ᱛᱟᱵᱚᱱᱟ᱾ ᱤᱱᱟᱹ ᱛᱟᱭᱚᱢ ᱫᱚᱥᱟᱨ ᱦᱟᱹᱴᱤᱧ ᱨᱮ ᱦᱩᱭᱱᱟ ᱠᱤᱪᱷᱩ ᱥᱟᱶᱦᱮᱫ ᱟᱠᱷᱲᱟ ᱦᱩᱭᱱᱟ, ᱢᱟᱱᱮ ᱜᱟᱢ ᱠᱟᱹᱦᱱᱤ, ᱦᱩᱰᱤᱧ ᱠᱟᱹᱦᱱᱤ ᱠᱚ ᱪᱮᱛᱟᱱ ᱨᱮ ᱛᱤᱨᱞᱟᱹ ᱦᱚᱯᱚᱱ ᱠᱚᱣᱟᱜ ᱪᱚᱨᱤᱛ ᱚᱠᱟ ᱞᱮᱠᱟᱛᱮ, ᱚᱱᱟ ᱠᱚ ᱪᱮᱛᱟᱱ ᱜᱟᱞᱢᱟᱨᱟᱣ ᱦᱩᱭᱱᱟ᱾ ᱚᱱᱟᱨᱮ ᱰᱚᱠᱴᱚᱨ ᱯᱷᱚᱴᱤᱠ ᱢᱩᱨᱢᱩ ᱥᱮᱴᱮᱨᱮ ᱛᱟᱦᱮᱸ ᱠᱟᱱᱟ᱾ ᱚᱱᱟ ᱯᱚᱨᱮ ᱟᱫᱚ ᱟᱵᱚ ᱞᱟᱭᱤᱯᱷ ᱴᱟᱭᱤᱢ ᱮᱪᱤᱵᱷᱢᱮᱱᱴ ᱮᱢ ᱦᱩᱭᱱᱟ ᱢᱟᱱᱚᱛᱟᱱ ᱴᱤ.ᱥᱤ. ᱵᱟᱥᱠᱮ ᱜᱚᱢᱠᱮ, ᱟᱨ ᱚᱱᱟ ᱥᱟᱶᱛᱮ ᱟᱨᱚ ᱮᱭᱟᱭ ᱦᱚᱲ ᱥᱟᱨᱦᱟᱣ ᱨᱮᱱᱟᱜ ᱥᱤᱨᱯᱟᱹ ᱠᱚ ᱧᱟᱢ ᱠᱮᱫ ᱛᱟᱵᱚᱱᱟ᱾ ᱩᱱᱠᱩ ᱠᱚᱣᱟᱜ ᱧᱩᱛᱩᱢ ᱠᱟᱹᱴᱤᱡ ᱡᱩᱫᱤᱢ ᱞᱟᱹᱭ ᱥᱚᱫᱚᱨᱟ᱾ ᱦᱮᱸ, ᱟᱵᱚ ᱞᱟᱭᱤᱯᱷ ᱴᱟᱭᱤᱢ ᱫᱚ ᱴᱤ.ᱥᱤ. ᱵᱟᱥᱠᱮ ᱧᱟᱢ ᱠᱮᱜᱼᱟ, ᱟᱨ ᱚᱸᱰᱮ ᱥᱚᱧᱡᱚᱭ ᱥᱚᱨᱮᱱ ᱥᱟᱨᱦᱟᱣ ᱴᱟᱭᱴᱮᱞ ᱮᱢ ᱦᱩᱭᱱᱟ ᱩᱨᱜᱩᱢ ᱚᱱᱚᱞᱤᱭᱟᱹ, ᱟᱨ ᱴᱟᱭᱴᱮᱞ ᱮᱢ ᱦᱩᱭᱱᱟ ᱢᱟᱱᱚᱛᱟᱱ ᱵᱤᱯᱞᱚᱵ ᱥᱚᱨᱮᱱ, ᱩᱱᱤ ᱫᱚ ᱴᱨᱟᱭᱤᱵᱽ ᱴᱟᱭᱜᱟᱨ, ᱟᱨ ᱴᱟᱭᱴᱮᱞ ᱮᱢ ᱦᱩᱭᱱᱟ ᱢᱟᱱᱚᱛᱟᱱᱤ ᱨᱮᱱᱩᱠᱟ ᱥᱚᱨᱮᱱ, ᱩᱱᱤ ᱫᱚ ᱯᱟᱹᱨᱥᱤ ᱠᱩᱭᱞᱤ᱾ ᱱᱩᱠᱩ ᱴᱟᱭᱴᱮᱞ ᱮᱢ ᱦᱩᱭᱱᱟ, ᱟᱨ ᱚᱱᱟ ᱥᱟᱶᱛᱮ ᱟᱨᱚ ᱥᱟᱨᱦᱟᱣ ᱥᱤᱨᱯᱟᱹ ᱠᱚ ᱧᱟᱢ ᱠᱮᱫᱟ ᱢᱟᱱᱚᱛᱟᱱ ᱫᱟᱥᱚᱨᱚᱛᱷᱤ ᱢᱟᱹᱡᱷᱤ, ᱫᱤᱡᱚᱯᱚᱫᱚ ᱦᱟᱸᱥᱫᱟ, ᱮᱭ ᱥᱩᱨᱩᱡᱽᱢᱩᱱᱤ ᱢᱩᱨᱢᱩ, ᱚᱧᱡᱚᱱ ᱠᱚᱨᱢᱚᱠᱟᱨ, ᱜᱳᱯᱤᱱᱟᱛᱷ ᱴᱩᱰᱩ, ᱩᱱᱠᱩ ᱥᱟᱨᱦᱟᱣ ᱨᱮᱱᱟᱜ ᱥᱤᱨᱯᱟᱹ ᱠᱚ ᱧᱟᱢ ᱠᱮᱫᱟ ᱥᱟᱨ ᱯᱟᱦᱴᱟ ᱠᱷᱚᱱ᱾ ᱟᱨ ᱛᱤᱱᱟᱹᱜ ᱜᱟᱱ ᱦᱚᱲ ᱠᱚ ᱥᱮᱴᱮᱨ ᱞᱮᱱᱟ? ᱦᱚᱲ ᱠᱚ ᱥᱮᱴᱮᱨ ᱞᱮᱱᱟ ᱵᱟᱝ ᱵᱟᱝᱛᱮ ᱯᱨᱟᱭ 150 ᱜᱟᱱ ᱦᱚᱲ ᱠᱚ ᱥᱮᱴᱮᱨ ᱞᱮᱱᱟ, ᱥᱩᱵᱩᱫᱤᱭᱟᱹ ᱠᱚ᱾ ᱛᱟᱭᱚᱢ ᱫᱟᱨᱟᱢ ᱩᱭᱦᱟᱹᱨ ᱵᱷᱟᱵᱽᱱᱟ ᱪᱮᱫ ᱠᱚ ᱛᱟᱦᱮᱸ ᱠᱟᱱᱟ? ᱦᱮᱸ, ᱛᱟᱭᱚᱢ ᱫᱟᱨᱟᱢ ᱩᱭᱦᱟᱹᱨ ᱵᱷᱟᱵᱽᱱᱟ ᱟᱨᱦᱚᱸ ᱱᱚᱝᱠᱟ ᱜᱮ ᱥᱟᱶᱦᱮᱫ ᱦᱮᱞᱢᱮᱞ ᱠᱚ ᱠᱚᱨᱟᱣ ᱦᱩᱭᱩᱜᱼᱟ᱾ ᱟᱵᱚᱨᱮᱱ ᱚᱱᱚᱲᱦᱤᱭᱟᱹ, ᱚᱱᱚᱞᱤᱭᱟᱹ ᱠᱚ ᱩᱱᱠᱩ ᱩᱫᱽᱜᱟᱹᱣ ᱠᱚ ᱦᱩᱭᱩᱜᱼᱟ ᱱᱚᱝᱠᱟᱱᱟᱜ ᱯᱟᱛᱷᱟᱢ ᱠᱚ, ᱯᱟᱛᱷᱟᱢ ᱥᱟᱯᱲᱟᱣ ᱛᱟᱞᱟᱛᱮ ᱟᱨᱠᱤ, ᱦᱮᱞᱢᱮᱞ ᱛᱟᱞᱟᱛᱮ᱾ ᱜᱚᱢᱠᱮ, ᱟᱨ ᱢᱤᱫ ᱫᱷᱟᱣ ᱩᱯᱨᱩᱢ ᱟᱨ ᱧᱩᱛᱩᱢ᱾ ᱦᱮᱸ, ᱤᱧ ᱫᱚ ᱥᱟᱨ ᱮᱰᱤᱴᱚᱨ ᱢᱟᱱᱚᱛᱟᱱ ᱫᱩᱨᱜᱟᱪᱚᱨᱚᱱ ᱢᱩᱨᱢᱩ, ᱚᱲᱟᱜ ᱫᱚ ᱠᱷᱚᱭᱮᱨᱯᱟᱲᱤ, ᱥᱟᱨᱮᱝᱜᱟ, ᱵᱟᱸᱠᱩᱲᱟ᱾